ᱢᱟᱨᱟᱝ ᱵᱩᱨᱩ ᱛᱷᱟᱯᱚᱱᱚᱜ ᱞᱟᱹᱜᱤᱫ ᱱᱩᱠᱩ ᱵᱟᱠᱚ ᱦᱮᱸ ᱞᱮᱜᱼᱟ᱾ ᱵᱟᱹᱨᱯᱟᱫᱟ ᱵᱟᱨᱱᱤ ᱜᱷᱟᱴ ᱫᱟᱫᱟᱜᱤᱨᱤ ᱟᱨ ᱯᱷᱩᱴᱟᱹᱱᱤ ᱠᱚ ᱫᱮᱠᱷᱟᱣ ᱠᱮᱜᱼᱟ᱾ ᱢᱟᱥᱮ ᱱᱤᱛᱚᱜ ᱚᱱᱟ ᱫᱟᱫᱟᱜᱤᱨᱤ ᱫᱮᱠᱷᱟᱣ ᱛᱟᱵᱚᱱ ᱯᱮ ᱚᱸᱰᱮ ᱦᱟᱹᱲᱩ ᱦᱟᱲᱟᱢ ᱴᱷᱮᱱ᱾ ᱩᱠᱩᱨ, ᱚᱱᱟ ᱢᱟ ᱵᱟᱭ ᱧᱟᱢᱚᱜ, ᱚᱱᱟ ᱨᱮᱭᱟᱜ ᱠᱟᱜᱚᱡᱽ ᱯᱚᱛᱨᱚ ᱟᱹᱞᱤᱧ ᱴᱷᱮᱱ ᱢᱮᱱᱟᱜᱼᱟ᱾ ᱛᱩᱯᱩᱱᱟᱹᱭ ᱜᱷᱟᱴ ᱠᱤ ᱴᱨᱟᱥᱴ ᱮ ᱠᱚᱨᱟᱣᱟ? ᱪᱮ ᱩᱱᱠᱩ ᱢᱟᱹᱡᱷᱤ ᱯᱟᱨᱜᱟᱱᱟ ᱠᱚ ᱠᱚᱨᱟᱣᱟ, ᱫᱚᱦᱚᱭᱟ, ᱠᱚ ᱪᱟᱞᱟᱣᱟ? ᱢᱟ ᱫᱤᱥᱚᱢ ᱦᱚᱲ ᱩᱭᱦᱟᱹᱨ ᱛᱟᱵᱚᱱ ᱯᱮ, ᱪᱮᱫ ᱞᱮᱠᱟ ᱟᱵᱚᱨᱮᱱ ᱦᱚᱲ ᱜᱮ ᱪᱮᱫ ᱞᱮᱠᱟ ᱨᱮᱯᱮᱡ ᱨᱟᱯᱟᱪᱟᱜ ᱠᱚ ᱮᱦᱚᱵ ᱠᱮᱜᱼᱟ᱾ ᱩᱱᱠᱩ ᱦᱚᱲ ᱡᱟᱦᱟᱸᱭ ᱠᱚ ᱢᱟᱨᱟᱝ ᱢᱟᱨᱟᱝ ᱦᱚᱲ, ᱡᱟᱦᱟᱸᱭ ᱠᱚ ᱢᱟᱱᱮ ᱢᱟᱨᱟᱝ ᱢᱟᱨᱟᱝ ᱨᱟᱡᱽᱱᱤᱛᱤ ᱦᱚᱲ, ᱯᱚᱞᱤᱴᱤᱥᱤᱭᱟᱱ ᱦᱚᱲ ᱟᱨ ᱪᱟᱹᱠᱨᱤᱭᱟᱹ ᱦᱚᱲ, ᱨᱤᱴᱟᱭᱟᱨᱰ ᱦᱚᱲ᱾ ᱢᱟᱹᱡᱷᱤ ᱟᱹᱨᱤ, ᱱᱮᱢ ᱟᱹᱨᱤ ᱢᱟ ᱤᱫᱩ ᱠᱚ ᱵᱟᱲᱟᱭ ᱪᱚᱝ ᱵᱟᱝ ᱪᱚᱝ, ᱚᱱᱟ ᱫᱚ ᱵᱟᱭ ᱨᱚᱲᱚᱜ ᱠᱟᱱᱟ, ᱟᱠᱚᱣᱟᱜ ᱴᱷᱮᱱ ᱜᱮ ᱠᱟᱛᱷᱟ ᱛᱟᱦᱮᱸᱭᱮᱱᱟ᱾ ᱮᱱᱠᱷᱟᱱ ᱫᱩᱠ ᱵᱩᱡᱷᱟᱹᱜᱼᱟ, ᱱᱚᱜᱼᱚ ᱱᱚᱝᱠᱟ ᱨᱮᱯᱮᱡ ᱨᱟᱯᱟᱪᱟᱜ ᱠᱷᱟᱹᱛᱤᱨ ᱛᱮᱜᱮ ᱛᱚ ᱛᱮᱦᱮᱧ ᱦᱟᱹᱲᱩ ᱦᱟᱲᱟᱢ ᱢᱟ ᱚᱸᱰᱮ ᱥᱤᱫᱷᱚ ᱟᱠᱟᱱᱟᱭ᱾ ᱪᱚᱞᱚ, ᱟᱯᱱᱟᱨ ᱫᱚ ᱱᱟᱦᱟᱜ ᱧᱮᱞ ᱨᱮᱜᱮ ᱢᱮᱱᱟᱜ ᱟᱠᱟᱫ ᱢᱮᱭᱟ, ᱪᱤᱠᱟᱹᱛᱮ ᱟᱯᱱᱟᱨ ᱢᱟ ᱵᱟᱢ ᱫᱚᱠᱷᱚᱞ ᱟᱠᱟᱫᱼᱟ᱾ ᱫᱚᱠᱷᱚᱞ ᱟᱠᱟᱫ ᱠᱚ ᱟᱠᱚ, ᱩᱱᱠᱩ ᱫᱚᱠᱷᱚᱞ ᱠᱟᱛᱮ ᱠᱚ ᱟᱹᱜᱩ ᱟᱠᱟᱫᱼᱟ᱾ ᱛᱤᱱᱟᱹᱜ ᱦᱚᱲ ᱪᱚ ᱱᱟᱦᱟᱜ ᱠᱚ ᱞᱟᱹᱭᱮᱫ ᱫᱚᱠᱷᱚᱞ ᱟᱠᱟᱫ ᱞᱮ᱾ ᱪᱚᱞᱚ, ᱮᱱᱛᱮ ᱨᱮᱦᱚᱸ ᱡᱩᱫᱤ ᱯᱮ ᱫᱚᱠᱷᱚᱞ ᱟᱠᱟᱫ ᱨᱮᱦᱚᱸ, ᱟᱹᱫᱤᱢ ᱠᱚᱣᱟᱜ ᱫᱷᱚᱨᱚᱢ ᱛᱷᱟᱱ ᱠᱷᱚᱱ ᱫᱚ ᱚᱱᱟ ᱦᱤᱱᱫᱩ ᱫᱷᱚᱨᱚᱢ ᱨᱮᱭᱟᱜ ᱚᱡᱽᱨᱟ ᱡᱚᱵᱽᱨᱟ ᱫᱚ ᱥᱟᱦᱟ ᱜᱤᱰᱤ ᱠᱟᱜ ᱫᱚᱨᱠᱟᱨ ᱠᱟᱱᱟ᱾ ᱪᱚᱞᱚ, ᱱᱤᱭᱟᱹ ᱞᱟᱹᱜᱤᱫ ᱫᱚ ᱟᱞᱮᱭᱟᱜ ᱥᱟᱯᱳᱨᱴ ᱢᱮᱱᱟᱜᱼᱟ ᱟᱨ ᱜᱚᱲᱚ ᱢᱮᱱᱟᱜᱼᱟ ᱟᱨ ᱵᱟᱝ ᱪᱷᱩᱴᱟᱹᱣ ᱢᱮᱱᱟᱜᱼᱟ᱾ ᱡᱚᱦᱟᱨ᱾ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ, ᱵᱷᱚᱸᱡᱽ ᱫᱤᱥᱚᱢ, ᱳᱰᱤᱥᱟ ᱯᱚᱱᱚᱛ᱾ ᱥᱳᱥᱟᱞ ᱢᱤᱰᱤᱭᱟ ᱠᱚᱨᱮ ᱜᱩᱨᱞᱟᱹ ᱜᱷᱟᱴᱚᱜ ᱠᱟᱱᱟ ᱡᱮ ᱵᱟᱝᱟ ᱵᱟᱨᱤᱯᱚᱫᱟ ᱵᱟᱨᱱᱤᱜᱷᱟᱴ ᱛᱩᱯᱩᱱᱟᱹᱭ ᱜᱷᱟᱴ ᱨᱮ, ᱥᱳᱱᱟᱢᱳᱦᱚᱱ ᱵᱟᱨᱱᱤᱜᱷᱟᱴ ᱨᱮ ᱚᱸᱰᱮ ᱢᱤᱫᱴᱟᱝ ᱦᱟᱹᱬᱩ ᱦᱟᱲᱟᱢ ᱠᱚ ᱥᱤᱫᱷᱚ ᱟᱠᱟᱫᱮᱭᱟ RSS᱾ ᱟᱫᱚ ᱚᱸᱰᱮ ᱠᱩᱠᱞᱤ ᱥᱤᱨᱡᱚᱱᱚᱜ ᱠᱟᱱᱟ, ᱩᱱᱠᱩ RSS ᱠᱚᱠᱚ ᱥᱤᱫᱷᱚ ᱠᱮᱫᱮᱭᱟ ᱪᱮ ᱚᱸᱰᱮᱱ ᱠᱚ ᱠᱟᱹᱢᱤᱭᱟᱹ ᱠᱩᱢᱩᱴ ᱠᱚ ᱥᱤᱫᱷᱚ ᱠᱮᱫᱮᱭᱟ? ᱱᱚᱰᱮ ᱠᱩᱠᱞᱤ ᱥᱤᱨᱡᱚᱱᱚᱜ ᱠᱟᱱᱟ᱾ ᱡᱩᱫᱤ ᱚᱸᱰᱮᱱ ᱠᱚ ᱠᱟᱹᱢᱤᱭᱟᱹ ᱠᱩᱢᱩᱴ ᱵᱟᱠᱚ ᱥᱤᱫᱷᱚ ᱟᱠᱟᱫᱮᱭᱟ, ᱢᱟᱱᱮ ᱛᱩᱯᱩᱱᱟᱹᱭ ᱜᱷᱟᱴ ᱨᱮᱱ, ᱵᱟᱨᱱᱤ ᱜᱷᱟᱴ ᱨᱮᱱ, ᱢᱟᱱᱮ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱟᱦᱟᱞ ᱠᱚ ᱥᱤᱫᱷᱚ ᱠᱮᱫᱮᱭᱟ ᱪᱮ RSS ᱠᱚ ᱥᱤᱫᱷᱚ ᱠᱮᱫᱮᱭᱟ? ᱡᱩᱫᱤ ᱩᱱᱠᱩ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱮᱱ ᱠᱟᱹᱢᱤᱭᱟᱹ ᱠᱩᱢᱩᱴ ᱠᱚ, ᱚᱱᱟ ᱵᱟᱨᱱᱤ ᱜᱷᱟᱴ ᱨᱮᱱ ᱠᱟᱹᱢᱤᱭᱟᱹ ᱠᱩᱢᱩᱴ ᱠᱚ ᱡᱩᱫᱤ ᱵᱟᱠᱚ ᱥᱤᱫᱷᱚ ᱟᱠᱟᱫᱮᱭᱟ, ᱛᱚᱵᱮ ᱪᱮᱫᱟᱜ ᱴᱟᱲᱮ ᱚᱪᱚᱜ ᱠᱟᱛᱮ ᱵᱟᱠᱚ ᱪᱟᱯᱟᱫ ᱜᱤᱰᱤ ᱞᱮᱫᱮᱭᱟ? ᱟᱢᱟᱜ ᱵᱟᱲᱜᱮ ᱨᱮ ᱢᱤᱫ ᱦᱚᱲᱮ ᱚᱲᱟᱜᱟ, ᱠᱚᱭᱚᱜ ᱠᱟᱜ ᱟᱢ, ᱢᱮᱱᱠᱷᱟᱱ ᱩᱱᱠᱩ ᱫᱚᱠᱚ ᱠᱚᱭᱚᱜ ᱟᱠᱟᱜᱼᱟ᱾ ᱟᱹᱰᱤ ᱦᱚᱲ ᱢᱚᱛᱚ ᱠᱚ ᱮᱢᱮᱜᱼᱟ ᱡᱮ ᱵᱟᱝ, ᱩᱱᱠᱩ ᱫᱚᱠᱚ RSS ᱨᱮᱱ ᱦᱚᱲ ᱠᱟᱱᱟ, ᱩᱱᱠᱩ ᱠᱟᱹᱢᱤᱭᱟᱹ ᱠᱩᱢᱩᱴ ᱫᱚ ᱚᱱᱟ ᱡᱟᱭᱜᱟ ᱠᱚ ᱛᱷᱤᱨ ᱟᱠᱟᱱᱟ᱾ ᱟᱨ ᱩᱱᱠᱩ ᱟᱱ ᱛᱮᱜᱮ ᱱᱚᱣᱟ ᱠᱚᱫᱚ ᱠᱚᱨᱟᱣ ᱟᱠᱟᱱᱟ᱾ ᱚᱱᱟ ᱢᱟ ᱱᱟᱦᱟᱜ ᱤᱧ ᱩᱱᱟᱹᱜ ᱵᱩᱴᱟᱹ ᱥᱟᱺᱦᱤᱡ ᱵᱟᱹᱧ ᱵᱟᱲᱟᱭ ᱟᱠᱟᱫᱼᱟ, ᱚᱱᱟᱨᱮ ᱩᱱᱟᱹᱜ ᱚᱱᱛᱮ ᱤᱧ ᱵᱟᱹᱧ ᱪᱟᱞᱟᱜ ᱠᱟᱱᱟ᱾ ᱤᱠᱷᱟᱹᱱ ᱱᱚᱣᱟ ᱫᱚ ᱥᱟᱹᱨᱤ ᱠᱟᱛᱷᱟ ᱜᱮ, ᱟᱥᱮᱠᱟ ᱠᱷᱚᱱᱟᱜ ᱪᱟᱞᱟᱣ ᱠᱟᱛᱮ ᱚᱸᱰᱮ ᱱᱩᱠᱩᱭ ᱢᱮᱛᱟᱫ ᱠᱚ ᱛᱟᱦᱮᱸᱫ ᱠᱤ ᱱᱚᱰᱮ ᱫᱚ ᱛᱩᱯᱩᱱᱟᱹᱭ ᱜᱷᱟᱴ ᱠᱟᱱᱟ, ᱢᱟᱨᱟᱝ ᱵᱩᱨᱩ ᱴᱷᱮᱱ ᱥᱤᱫᱷᱚᱜ ᱞᱟᱹᱜᱤᱫ ᱫᱤᱥᱚᱢ ᱦᱚᱲ ᱠᱚ ᱦᱤᱡᱩᱜ ᱠᱟᱱᱟ, ᱟᱵᱚ ᱱᱚᱰᱮ ᱢᱟᱨᱟᱝ ᱵᱩᱨᱩ ᱵᱚᱱ ᱛᱷᱟᱯᱚᱱᱮᱭᱟ ᱟᱨ ᱱᱚᱣᱟ ᱪᱤᱨ ᱵᱚᱱ ᱵᱤᱫᱟ, ᱯᱮᱥᱮᱫ ᱛᱮᱨᱟᱝ ᱥᱟᱨ ᱵᱚᱱ ᱵᱤᱫᱟ, ᱡᱟᱦᱟᱸ ᱪᱮ ᱟᱯᱮ ᱨᱤᱥᱤᱵᱷ ᱵᱩᱠ ᱨᱮᱯᱮ ᱞᱟᱜᱟᱣ ᱟᱠᱟᱫᱼᱟ ᱱᱚᱣᱟ ᱪᱤᱱᱦᱟᱹ᱾ ᱢᱮᱱᱠᱷᱟᱱ ᱩᱱᱠᱩ ᱩᱨᱤᱡ ᱫᱟᱫᱟᱜᱤᱨᱤ ᱞᱮᱠᱟ ᱩᱨᱤᱡ ᱠᱚ ᱢᱟᱱᱟ ᱠᱮᱜᱼᱟ᱾ ᱟᱨ ᱵᱟᱝᱜᱮ, ᱟᱞᱮ ᱞᱮ ᱫᱚᱠᱷᱚᱞ ᱟᱹᱜᱩ ᱟᱠᱟᱫᱼᱟ, ᱟᱞᱮ ᱞᱮ ᱵᱟᱲᱟᱭᱟ᱾ ᱮ ᱵᱚᱭᱦᱟ, ᱫᱤᱥᱚᱢ ᱦᱚᱲᱟᱜ ᱠᱟᱛᱷᱟ ᱨᱮ ᱫᱚᱠᱷᱚᱞ ᱟᱹᱜᱩ ᱠᱟᱛᱷᱟ ᱫᱚ ᱵᱟᱝ ᱠᱟᱱᱟ᱾ ᱡᱩᱫᱤ ᱟᱯᱮ ᱯᱮ ᱫᱚᱠᱷᱚᱞ ᱟᱹᱜᱩ ᱟᱠᱟᱫᱼᱟ, ᱮᱱᱠᱷᱟᱱ ᱢᱟ ᱴᱷᱟᱹᱣᱠᱟᱹ ᱚᱱᱟ ᱟᱯᱮ ᱜᱮᱯᱮ ᱞᱟᱹᱭ ᱛᱩᱫᱮᱜᱼᱟ ᱡᱮ ᱱᱚᱣᱟ ᱟᱯᱮ ᱯᱮ ᱵᱤᱡᱽᱱᱮᱥ ᱠᱟᱱᱟ, ᱵᱮᱯᱟᱨ ᱠᱟᱱᱟ ᱯᱮ᱾ ᱫᱤᱥᱚᱢ ᱦᱚᱲ ᱯᱮ ᱦᱟᱹᱞᱤ ᱠᱮᱫ ᱠᱚᱣᱟ, ᱯᱩᱭᱥᱟᱹ ᱯᱮ ᱠᱚᱭᱮᱫ ᱠᱚᱣᱟ, ᱚᱸᱰᱮ ᱯᱮ ᱵᱮᱯᱟᱨ ᱠᱟᱱᱟ᱾ ᱟᱞᱮ ᱞᱮ ᱫᱚᱠᱷᱚᱞ ᱟᱠᱟᱫᱼᱟ, ᱫᱚᱠᱷᱚᱞ ᱟᱹᱜᱩ ᱟᱠᱟᱫᱼᱟ᱾ ᱱᱚᱝᱠᱟ ᱦᱚᱸ ᱩᱱᱠᱩ ᱱᱚᱣᱟ ᱠᱟᱛᱷᱟ ᱠᱚ ᱢᱮᱱ ᱞᱮᱫ ᱛᱟᱦᱮᱸᱫ᱾ ᱮᱯᱚᱨᱮ ᱠᱤ ᱯᱮ ᱥᱮᱫ ᱛᱮᱨᱟᱝ ᱥᱟᱨ ᱡᱷᱟᱱᱰᱟ ᱦᱚᱸ ᱚᱸᱰᱮ ᱵᱟᱠᱚ ᱵᱤᱫ ᱦᱚᱪᱚᱣᱟᱜᱼᱟ᱾ ᱡᱟᱦᱟᱸ ᱪᱤᱱᱦᱟᱹ ᱪᱮ ᱟᱠᱚ ᱨᱤᱥᱤᱵᱷ ᱵᱩᱠ ᱨᱮᱠᱚ ᱞᱟᱜᱟᱣ ᱟᱠᱟᱫᱼᱟ ᱯᱮ ᱥᱮᱫ ᱛᱮᱨᱟᱝ ᱥᱟᱨ, ᱚᱱᱟ ᱪᱤᱱᱦᱟᱹ ᱚᱸᱰᱮ ᱡᱷᱟᱱᱰᱟ ᱫᱚ ᱵᱟᱠᱚ ᱵᱤᱫ ᱦᱚᱪᱚᱣᱟᱜ ᱠᱟᱱᱟ᱾ ᱱᱚᱰᱮ ᱠᱩᱠᱞᱤ ᱥᱤᱨᱡᱚᱱᱚᱜ ᱠᱟᱱᱟ, ᱥᱟᱹᱨᱤ ᱜᱮ ᱪᱮ ᱚᱱᱟ ᱢᱟᱹᱡᱷᱤ ᱯᱟᱨᱜᱟᱱᱟ, ᱚᱱᱟ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱟᱦᱟᱞᱟ ᱪᱤᱱᱦᱟᱹ ᱠᱟᱱᱟ ᱚᱱᱟ, ᱪᱮ ᱥᱮᱢᱞᱮᱫ ᱨᱮᱱᱟᱝ ᱪᱤᱱᱦᱟᱹ ᱠᱟᱱᱟ? ᱛᱮᱞᱟ ᱮᱢ ᱯᱮ᱾ ᱟᱨ ᱚᱱᱟ ᱨᱮᱭᱟᱜ ᱛᱟᱱ ᱢᱟᱱ ᱪᱮᱫ ᱦᱚᱸ ᱵᱟᱯᱮ ᱵᱟᱲᱟᱭ ᱠᱷᱟᱱ ᱠᱩᱞᱤ ᱯᱮ᱾ ᱟᱨ ᱡᱩᱫᱤ ᱵᱟᱯᱮ ᱵᱟᱲᱟᱭᱟ, ᱮᱱᱠᱷᱟᱱ ᱱᱚᱰᱮ ᱠᱩᱠᱞᱤ ᱥᱤᱨᱡᱚᱱᱚᱜ ᱠᱟᱱᱟ, ᱯᱮ ᱪᱮᱫ ᱦᱚᱸ ᱵᱟᱝ ᱵᱟᱲᱟᱭ ᱠᱟᱛᱮ ᱚᱱᱟ ᱪᱤᱱᱦᱟᱹ ᱯᱮ ᱞᱟᱜᱟᱣᱟ ᱪᱮᱫ ᱠᱷᱟᱹᱛᱤᱨ? ᱢᱟᱨᱟᱝ ᱵᱩᱨᱩ ᱛᱷᱟᱯᱚᱱᱚᱜ ᱞᱟᱹᱜᱤᱫ ᱱᱩᱠᱩ ᱵᱟᱠᱚ ᱦᱮᱸ ᱞᱮᱜᱼᱟ, ᱵᱟᱠᱚ ᱨᱮᱵᱮᱱ ᱞᱮᱱᱟ, ᱮᱯᱚᱨᱮ ᱠᱤ ᱡᱷᱟᱱᱰᱟ ᱵᱤᱫ ᱦᱚᱸ ᱵᱟᱠᱚ ᱨᱮᱵᱮᱱ ᱞᱮᱱᱟ᱾ ᱫᱟᱫᱟᱜᱤᱨᱤ ᱟᱨ ᱯᱷᱩᱴᱟᱹᱱᱤ ᱠᱚ ᱫᱮᱠᱷᱟᱣ ᱠᱮᱜᱼᱟ᱾ ᱢᱟᱥᱮ ᱱᱤᱛᱚᱜ ᱚᱱᱟ ᱫᱟᱫᱟᱜᱤᱨᱤ ᱫᱮᱠᱷᱟᱣ ᱛᱟᱵᱚᱱ ᱯᱮ ᱚᱸᱰᱮ ᱦᱟᱹᱲᱩ ᱦᱟᱲᱟᱢ ᱴᱷᱮᱱ᱾ ᱩᱠᱩᱨ, ᱚᱱᱟ ᱢᱟ ᱵᱟᱭ ᱧᱮᱞᱚᱜ ᱠᱟᱱ ᱫᱚ᱾ ᱡᱩᱫᱤ ᱛᱷᱟᱱᱟ ᱯᱩᱞᱤᱥ ᱯᱮ ᱪᱟᱞᱟᱜ ᱠᱟᱱᱟ, ᱴᱟᱣᱩᱱ ᱛᱷᱟᱱᱟ ᱯᱮ ᱪᱟᱞᱟᱜ ᱠᱟᱱᱟ, ᱱᱚᱣᱟ ᱫᱚ ᱟᱞᱮ ᱫᱚᱞᱮ ᱢᱮᱱᱟ ᱵᱷᱤᱞᱠᱤ ᱠᱟᱱᱟ᱾ ᱵᱷᱤᱞᱠᱤ, ᱫᱤᱥᱚᱢ ᱦᱚᱲ ᱠᱚ ᱢᱮᱫ ᱨᱮ ᱡᱩᱵᱟᱹᱜ ᱞᱟᱹᱜᱤᱫ ᱛᱮ, ᱡᱮᱨᱟᱜ ᱞᱟᱹᱜᱤᱫ ᱛᱮ, ᱟᱞᱚᱯ ᱞᱟᱹᱜᱤᱫ ᱛᱮ, ᱱᱚᱣᱟ ᱫᱚ ᱵᱷᱤᱞᱠᱤ ᱠᱟᱱᱟ᱾ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱦᱩᱱᱟᱹᱝ ᱯᱮ ᱪᱮᱠᱟ ᱠᱮᱭᱟ, ᱫᱩᱠ ᱵᱩᱡᱷᱟᱹᱜᱼᱟ᱾ ᱚᱱᱟ ᱠᱷᱟᱹᱛᱤᱨ ᱛᱮᱜᱮ ᱟᱥᱮᱠᱟᱭ ᱢᱮᱱ ᱞᱮᱫ ᱛᱟᱦᱮᱸᱫ, ᱢᱟᱨᱟᱝ ᱵᱩᱨᱩ ᱵᱚᱱ ᱥᱤᱫᱷᱚᱭᱟ ᱢᱮᱱᱛᱮ᱾ ᱱᱚᱰᱮ ᱪᱮᱠᱟᱛᱮ ᱢᱟᱨᱟᱝ ᱵᱩᱨᱩ ᱴᱷᱮᱱ ᱵᱚᱱ ᱥᱤᱫᱷᱚᱜ ᱠᱟᱱᱟ, ᱮᱱᱠᱷᱟᱱ ᱟᱵᱚᱣᱟᱜ ᱡᱟᱭᱜᱟ ᱴᱷᱟᱹᱣᱠᱟᱹ ᱥᱟᱺᱦᱤᱡ ᱥᱮᱵᱷ ᱛᱟᱦᱮᱸᱭᱮᱱᱟ᱾ ᱵᱟᱯᱮ ᱦᱮᱸ ᱞᱮᱜᱼᱟ᱾ ᱪᱮ ᱯᱟᱪᱷᱮ ᱱᱚᱣᱟ ᱠᱟᱨᱚᱱ ᱛᱮᱜᱮ ᱵᱟᱯᱮ ᱦᱮᱸ ᱞᱮᱜᱼᱟ, ᱟᱯᱮ ᱦᱟᱹᱲᱩ ᱦᱟᱲᱟᱢ ᱥᱤᱫᱷᱚ ᱨᱮᱭᱟᱜ ᱛᱟᱦᱮᱸ ᱠᱟᱱᱟ ᱚᱱᱟ ᱠᱷᱟᱹᱛᱤᱨ ᱛᱮ? ᱟᱫᱚ ᱢᱟ, ᱡᱩᱫᱤ ᱥᱟᱹᱨᱤᱜᱮ ᱯᱮ ᱪᱷᱩᱴᱟᱹᱣ ᱟᱠᱟᱱ ᱛᱟᱵᱚᱱᱟ, ᱚᱱᱟ ᱚᱣᱟᱨ ᱚᱰᱚᱠ ᱯᱮ᱾ ᱱᱚᱜᱼᱚᱭ ᱱᱚᱝᱠᱟ ᱤᱧᱤᱧ ᱢᱮᱱ ᱠᱮᱫ ᱞᱮᱠᱟ ᱫᱤᱥᱚᱢ ᱦᱚᱲ ᱟᱹᱰᱤ ᱞᱮᱠᱟ ᱠᱚ ᱨᱚᱲ ᱫᱟᱲᱮᱭᱟᱜᱼᱟ, ᱨᱚᱲ ᱜᱮᱭᱟ ᱠᱚ᱾ ᱢᱟ, ᱪᱷᱩᱴᱟᱹᱜ ᱢᱟ, ᱡᱟᱦᱟᱸ ᱞᱮᱠᱟ ᱛᱮᱜᱮ ᱪᱷᱩᱴᱟᱹᱜ ᱢᱟ, ᱡᱮᱢᱚᱱ ᱚᱱᱟ ᱵᱚᱱ ᱨᱮᱡ ᱨᱩᱣᱟᱹᱲ ᱢᱟ, ᱟᱨ ᱩᱱᱤ ᱦᱟᱹᱲᱩ ᱦᱟᱲᱟᱢ ᱚᱸᱰᱮ ᱠᱷᱚᱱ ᱚᱪᱚᱜ ᱮ ᱢᱟ, ᱪᱮᱥᱴᱟᱭ ᱢᱟ᱾ ᱤᱠᱷᱟᱹᱱ ᱤᱧᱟᱹᱜ ᱫᱚ ᱯᱟᱹᱛᱭᱟᱹᱣ ᱵᱟᱝ ᱦᱤᱡᱩᱜ ᱠᱟᱱᱟ ᱡᱮ ᱚᱱᱟ ᱠᱮᱥ ᱯᱷᱮᱥ ᱠᱟᱛᱮ ᱩᱱᱤ ᱠᱚ ᱚᱪᱚᱜ ᱮᱭᱟ ᱢᱮᱱᱛᱮ᱾ ᱩᱱᱤ ᱚᱪᱚᱜ ᱢᱟᱱᱮ ᱫᱚ ᱦᱤᱱᱫᱩ ᱫᱷᱚᱨᱚᱢ ᱨᱮᱱᱟᱜ ᱟᱹᱰᱤ ᱢᱟᱨᱟᱝ ᱚᱨᱥᱚᱝ ᱵᱟᱡᱟᱣ ᱜᱚᱫᱚᱜᱼᱟ᱾ ᱚᱱᱟ ᱠᱷᱟᱹᱛᱤᱨ ᱤᱧᱟᱹᱜ ᱯᱟᱹᱛᱭᱟᱹᱣ ᱢᱮᱱᱟᱜᱼᱟ, ᱱᱩᱠᱩ ᱠᱩᱢᱩᱴ ᱡᱟᱦᱟᱸ ᱢᱮᱱᱟᱜ ᱟᱠᱟᱫ ᱠᱚ ᱛᱟᱵᱚᱱᱟ, ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱠᱩᱢᱩᱴ, ᱱᱚᱣᱟ ᱠᱟᱹᱢᱤ ᱯᱟᱞᱮ ᱫᱟᱲᱮᱭᱟᱜ ᱠᱷᱟᱱ ᱠᱚ ᱟᱹᱰᱤ ᱡᱳᱨ ᱠᱚᱥᱴᱚ ᱧᱚᱜᱚᱜ ᱟᱠᱚ, ᱟᱹᱰᱤ ᱟᱸᱴ ᱦᱩᱭ ᱟᱠᱚᱣᱟ, ᱟᱹᱰᱤ ᱟᱱᱟᱴ ᱥᱟᱢᱟᱝ ᱠᱟᱛᱮ ᱠᱚ ᱠᱚᱨᱟᱣᱟ᱾ ᱟᱨ ᱟᱯᱱᱟᱨ ᱦᱚᱸ ᱵᱤᱥᱛᱤ ᱵᱟᱢ ᱢᱮᱱ ᱫᱟᱲᱮᱭᱟᱜᱼᱟ, ᱪᱮᱠᱟᱛᱮ ᱠᱚ ᱢᱮᱱ ᱠᱟᱜᱼᱟ, ᱟᱹᱰᱤ ᱫᱤᱱ ᱠᱷᱚᱱ ᱞᱮ ᱫᱚᱠᱷᱚᱞ ᱟᱹᱜᱩ ᱟᱠᱟᱜᱼᱟ᱾ ᱮᱱᱠᱷᱟᱱ ᱫᱚᱠᱷᱚᱞ ᱟᱠᱟᱫ ᱟᱯᱮ ᱢᱟ ᱵᱷᱟᱹᱭ, ᱟᱨ ᱪᱮᱫ, ᱱᱚᱣᱟ ᱟᱯᱮᱭᱟᱜ ᱵᱟᱯᱚᱛᱤ ᱥᱚᱢᱯᱚᱛᱤ ᱠᱟᱱᱟ ᱯᱟᱞᱮ᱾ ᱟᱨ ᱟᱞᱮ ᱵᱤᱥᱛᱤ ᱪᱮᱫ ᱞᱮ ᱢᱮᱱ ᱫᱟᱲᱮᱭᱟᱜᱼᱟ? ᱵᱟᱨᱦᱮ ᱦᱚᱲ, ᱮᱴᱟᱜ ᱦᱚᱲ, ᱡᱟᱦᱟᱸ ᱛᱤᱱᱟᱹᱜ ᱠᱩᱢᱩᱴ ᱨᱮ ᱢᱮᱱᱟᱜ ᱟᱠᱟᱫ ᱯᱮᱭᱟ ᱟᱯᱮ ᱜᱮ, ᱟᱨ ᱫᱚᱠᱷᱚᱞ ᱟᱹᱜᱩ ᱟᱠᱟᱫ ᱯᱮ᱾ ᱚᱱᱠᱟ ᱠᱤ ᱢᱮᱱ ᱵᱮᱥᱟ? ᱫᱚᱠᱷᱚᱞ ᱟᱠᱟᱫ ᱞᱮ ᱫᱤᱥᱚᱢ ᱦᱚᱲᱟᱜ ᱠᱟᱛᱷᱟ ᱨᱮ? ᱫᱤᱥᱚᱢ ᱦᱚᱲᱟᱜ ᱛᱩᱯᱩᱨᱟᱭ ᱜᱷᱟᱴ ᱠᱟᱱᱟ, ᱫᱤᱥᱚᱢ ᱡᱟᱠᱟᱛ ᱦᱚᱲᱟᱜ ᱢᱟᱹᱡᱷᱤ ᱵᱟᱵᱟ ᱠᱚᱣᱟᱜ ᱠᱟᱱᱟ, ᱫᱤᱥᱚᱢ ᱡᱟᱠᱟᱛ ᱯᱟᱨᱜᱟᱱᱟ ᱵᱟᱵᱟ ᱠᱚᱣᱟᱜ ᱠᱟᱱᱟ, ᱫᱤᱥᱚᱢ ᱡᱟᱠᱟᱛ ᱯᱤᱲ ᱯᱟᱨᱜᱟᱱᱟ ᱠᱚᱣᱟᱜ ᱠᱟᱱᱟ, ᱫᱤᱥᱚᱢ ᱡᱟᱠᱟᱛ ᱜᱷᱟᱴ ᱯᱟᱨᱜᱟᱱᱟ ᱠᱚᱣᱟᱜ ᱠᱟᱱᱟ᱾ ᱚᱠᱚᱭᱟᱜ ᱵᱟᱯᱚᱛᱤ ᱥᱚᱢᱯᱚᱛᱤ ᱦᱚᱸ ᱚᱱᱟ ᱫᱚ ᱵᱟᱝ ᱠᱟᱱᱟ᱾ ᱚᱱᱠᱟ ᱜᱮ ᱟᱨ ᱢᱤᱫᱴᱟᱝ ᱚᱸᱰᱮ ᱴᱨᱚᱥᱴ ᱮ ᱵᱮᱨᱮᱫ ᱟᱠᱟᱜᱼᱟ, ᱚᱱᱟ ᱧᱩᱛᱩᱢ ᱛᱮ ᱴᱨᱚᱥᱴ ᱮ ᱵᱮᱨᱮᱫ ᱟᱠᱟᱜᱼᱟ᱾ ᱛᱮᱦᱮᱧ ᱵᱟᱝᱠᱷᱟᱱ ᱜᱟᱯᱟ ᱧᱮᱞ ᱯᱮ ᱪᱮᱫ ᱞᱮᱠᱟ ᱱᱟᱜ ᱠᱚ ᱨᱮᱯᱮᱡ ᱠᱟᱱᱟ ᱚᱱᱟ ᱜᱷᱟᱴ᱾ ᱵᱟᱹᱨᱯᱟᱫᱟ ᱵᱟᱨᱱᱤ ᱜᱷᱟᱴ, ᱥᱳᱱᱟᱢᱩᱦᱤᱱ ᱵᱟᱨᱱᱤ ᱜᱷᱟᱴ ᱧᱩᱛᱩᱢ ᱛᱮ ᱴᱨᱚᱥᱴ ᱵᱮᱨᱮᱫ ᱟᱠᱟᱱᱟ, ᱚᱱᱟ ᱨᱮᱭᱟᱜ ᱠᱟᱜᱚᱡᱽ ᱯᱚᱛᱨᱚ ᱟᱹᱞᱤᱧ ᱴᱷᱮᱱ ᱢᱮᱱᱟᱜᱼᱟ᱾ ᱛᱩᱯᱩᱱᱟᱭ ᱜᱷᱟᱴ ᱜᱮ ᱴᱨᱚᱥᱴ ᱮ ᱠᱚᱨᱟᱣᱟ ᱪᱮ ᱩᱱᱠᱩ ᱢᱟᱹᱡᱷᱤ ᱯᱟᱨᱜᱟᱱᱟ ᱠᱚ ᱠᱚᱨᱟᱣᱟ, ᱫᱚᱦᱚᱭᱟ, ᱠᱚ ᱪᱟᱞᱟᱣᱟ? ᱢᱟ ᱫᱤᱥᱚᱢ ᱦᱚᱲ ᱩᱭᱦᱟᱹᱨ ᱛᱟᱵᱚᱱ ᱯᱮ, ᱪᱮᱫ ᱞᱮᱠᱟ ᱟᱵᱚᱨᱮᱱ ᱦᱚᱲ ᱜᱮ ᱪᱮᱫ ᱞᱮᱠᱟ ᱨᱮᱯᱮᱡ ᱨᱟᱯᱟᱪᱟᱜ ᱠᱚ ᱮᱦᱚᱵ ᱠᱮᱜᱼᱟ᱾ ᱩᱱᱠᱩ ᱦᱚᱲ ᱡᱟᱦᱟᱸᱭ ᱠᱚ ᱢᱟᱨᱟᱝ ᱢᱟᱨᱟᱝ ᱦᱚᱲ, ᱡᱟᱦᱟᱸᱭ ᱠᱚ ᱢᱟᱱᱮ ᱢᱟᱨᱟᱝ ᱢᱟᱨᱟᱝ ᱨᱟᱡᱽᱱᱤᱛᱤ ᱦᱚᱲ, ᱯᱚᱞᱤᱴᱤᱥᱤᱭᱟᱱ ᱦᱚᱲ ᱟᱨ ᱪᱟᱹᱠᱨᱤᱭᱟᱹ ᱦᱚᱲ, ᱨᱤᱴᱟᱭᱟᱨᱰ ᱦᱚᱲ, ᱢᱟᱹᱡᱷᱤ ᱟᱹᱨᱤ, ᱱᱮᱣ ᱟᱹᱨᱤ ᱢᱟ ᱤᱫᱩ ᱠᱚ ᱵᱟᱲᱟᱭ ᱪᱚᱝ ᱵᱟᱝ ᱪᱚᱝ, ᱚᱱᱟ ᱫᱚ ᱵᱟᱭ ᱨᱚᱲᱚᱜ ᱠᱟᱱᱟ, ᱟᱠᱚᱣᱟᱜ ᱴᱷᱮᱱ ᱜᱮ ᱠᱟᱛᱷᱟ ᱛᱟᱦᱮᱸᱭᱮᱱᱟ᱾ ᱤᱠᱷᱟᱹᱱ ᱫᱩᱠ ᱵᱩᱡᱷᱟᱹᱜᱼᱟ ᱱᱚᱜᱼᱚ ᱱᱚᱝᱠᱟ ᱨᱮᱯᱮᱡ ᱨᱟᱯᱟᱪᱟ ᱠᱷᱟᱹᱛᱤᱨ ᱛᱮᱜᱮ ᱛᱚ ᱛᱮᱦᱮᱧ ᱦᱟᱹᱬᱩ ᱦᱟᱲᱟᱢ ᱢᱟ ᱚᱸᱰᱮ ᱥᱤᱫᱷᱚ ᱟᱠᱟᱱᱟᱭ᱾ ᱪᱚᱞᱚ, ᱟᱯᱱᱟᱨ ᱫᱚ ᱱᱟᱦᱟᱜ ᱧᱮᱞ ᱨᱮᱜᱮ ᱢᱮᱱᱟᱜ ᱟᱠᱟᱫ ᱢᱮᱭᱟ, ᱪᱤᱠᱟᱹᱛᱮ ᱟᱯᱱᱟᱨ ᱢᱟ ᱵᱟᱢ ᱫᱚᱠᱷᱚᱞ ᱟᱠᱟᱫᱼᱟ᱾ ᱫᱚᱠᱷᱚᱞ ᱟᱠᱟᱫ ᱠᱚ ᱟᱠᱚ, ᱩᱱᱠᱩ ᱫᱚᱠᱷᱚᱞ ᱠᱟᱛᱮ ᱠᱚ ᱟᱹᱜᱩ ᱟᱠᱟᱫᱼᱟ᱾ ᱛᱤᱱᱟᱹᱜ ᱦᱚᱲ ᱪᱚ ᱱᱟᱦᱟᱜ ᱠᱚ ᱞᱟᱹᱭᱮᱫ ᱫᱚᱠᱷᱚᱞ ᱟᱠᱟᱫ ᱞᱮ᱾ ᱪᱚᱞᱚ, ᱮᱱᱛᱮ ᱨᱮᱦᱚᱸ ᱡᱩᱫᱤ ᱯᱮ ᱫᱚᱠᱷᱚᱞ ᱟᱠᱟᱫ ᱨᱮᱦᱚᱸ, ᱟᱹᱫᱤᱢ ᱠᱚᱣᱟᱜ ᱫᱷᱚᱨᱚᱢ ᱛᱷᱟᱱ ᱠᱷᱚᱱ ᱫᱚ ᱚᱱᱟ ᱦᱤᱱᱫᱩ ᱫᱷᱚᱨᱚᱢ ᱨᱮᱭᱟᱜ ᱚᱡᱽᱨᱟ ᱡᱚᱵᱽᱨᱟ ᱫᱚ ᱥᱟᱦᱟ ᱜᱤᱰᱤ ᱠᱟᱜ ᱫᱚᱨᱠᱟᱨ ᱠᱟᱱᱟ᱾ ᱪᱚᱞᱚ, ᱱᱤᱭᱟᱹ ᱞᱟᱹᱜᱤᱫ ᱫᱚ ᱟᱞᱮᱭᱟᱜ ᱥᱟᱯᱳᱨᱴ ᱢᱮᱱᱟᱜᱼᱟ ᱟᱨ ᱜᱚᱲᱚ ᱢᱮᱱᱟᱜᱼᱟ ᱟᱨ ᱵᱟᱝ ᱪᱷᱩᱴᱟᱹᱣ ᱢᱮᱱᱟᱜᱼᱟ᱾